ᱟᱨ ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱟᱥᱟᱲ ᱵᱚᱸᱜᱟ 23 ᱟᱢᱤ ᱵᱟᱞᱮ ᱢᱟᱦᱟ, ᱟᱨ ᱵᱟᱝ 11 ᱡᱩᱞᱟᱭ, ᱢᱚᱝᱜᱚᱞᱵᱟᱨ᱾ ᱛᱮᱦᱮᱧ ᱫᱚ ᱪᱟᱞᱟᱣ ᱦᱩᱭᱩᱜ ᱠᱟᱱᱟ ᱩᱫᱽᱲᱟᱹ ᱵᱟᱡᱟᱨ ᱥᱮᱱ᱾ ᱟᱨ ᱠᱟᱹᱢᱤ ᱠᱟᱹᱴᱤᱡ ᱢᱮᱱᱟᱜᱼᱟ᱾ ᱫᱮᱞᱟ ᱵᱚ ᱪᱟᱞᱟᱣ ᱞᱮᱱ ᱜᱮ ᱟᱨ ᱵᱚ ᱧᱮᱞᱟ ᱵᱚ᱾ ᱴᱷᱤᱠ ᱜᱮᱭᱟ, ᱫᱮᱞᱟ ᱵᱚ ᱩᱫᱽᱲᱟᱹ ᱵᱟᱡᱟᱨ᱾ ᱟᱨ ᱱᱤᱛᱚᱜ ᱵᱟᱡᱟᱨ ᱥᱮᱴᱮᱨ ᱦᱩᱭᱱᱟ᱾ ᱱᱚᱛᱮ ᱵᱮᱝᱠ ᱥᱮᱱ ᱵᱚ ᱵᱚᱞᱚ ᱦᱮᱡ ᱞᱮᱱ ᱜᱮ᱾ ᱱᱚᱣᱟ ᱫᱚ ᱵᱮᱝᱠ ᱚᱯᱷ ᱤᱱᱰᱤᱭᱟ ᱠᱟᱱᱟ᱾ ᱴᱷᱤᱠ ᱜᱮᱭᱟ, ᱫᱮᱞᱟ ᱵᱚ ᱪᱟᱞᱟᱣ ᱞᱮᱱ ᱜᱮ᱾ ᱟᱡ ᱵᱟᱹᱦᱩ ᱢᱚᱴᱟ᱾ ᱪᱮᱛᱟᱱ ᱫᱮᱡ ᱦᱩᱭ ᱠᱟᱱᱟ᱾ ᱟᱨ ᱱᱚᱜᱼᱚ ᱱᱚᱛᱮ ᱫᱚ ᱵᱮᱝᱠ ᱤᱭᱟᱹᱛᱮ ᱜᱮᱴ ᱫᱩᱣᱟᱹᱨ᱾ ᱴᱷᱤᱠ ᱜᱮᱭᱟ, ᱛᱟᱦᱚᱞᱮ ᱚᱱᱟ ᱫᱩᱣᱟᱹᱨ ᱥᱮᱱ ᱜᱮᱵᱚ ᱵᱚᱞᱚ ᱞᱮᱱ ᱜᱮ᱾ ᱡᱟᱦᱟᱸ ᱵᱮᱝᱠ ᱨᱮ ᱠᱟᱹᱢᱤ ᱛᱟᱦᱮᱸ ᱞᱮᱱᱟ, ᱚᱱᱟ ᱪᱟᱵᱟ ᱟᱠᱟᱱᱟ᱾ ᱟᱨ ᱱᱚᱰᱮ ᱟᱭᱳᱣᱟᱜ ᱧᱩᱛᱩᱢ ᱵᱷᱩᱞ ᱞᱮᱱᱟ, ᱚᱱᱟ ᱠᱚᱨᱮᱠᱥᱚᱱ ᱦᱩᱭ ᱠᱟᱱᱟ᱾ ᱟᱨ ᱴᱷᱤᱠ ᱜᱮᱭᱟ, ᱱᱚᱰᱮ ᱠᱷᱚᱱ ᱵᱚ ᱪᱟᱞᱟᱜᱼᱟ, ᱮᱴᱤᱮᱢ ᱠᱟᱹᱴᱤᱡ ᱵᱚ ᱪᱟᱞᱟᱜᱼᱟ᱾ ᱚᱱᱟ ᱯᱩᱭᱥᱟᱹ ᱠᱟᱹᱴᱤᱡ ᱩᱰᱩᱠ ᱦᱩᱭᱩᱜᱼᱟ᱾ ᱟᱨ ᱢᱤᱫᱴᱟᱝ ᱵᱟᱭᱤᱠ ᱨᱮ ᱵᱚᱨᱥᱟᱛᱤ ᱞᱟᱜᱟᱣ ᱦᱩᱭᱩᱜᱼᱟ, ᱟᱹᱰᱤᱜᱟᱱ ᱠᱷᱟᱨᱟᱯᱚᱜ ᱠᱟᱱᱟ ᱤᱧᱡᱤᱱ ᱠᱚ᱾ ᱟᱨ ᱴᱷᱤᱠ ᱜᱮᱭᱟ, ᱫᱮᱞᱟ ᱵᱷᱤᱛᱤᱨ ᱥᱮᱫ ᱵᱚᱞᱚ ᱧᱚᱜ᱾ ᱟᱨ ᱱᱚᱰᱮ ᱛᱟᱨ ᱠᱤᱨᱤᱧ ᱦᱩᱭᱱᱟ, ᱟᱨ ᱯᱞᱚᱜ ᱠᱚ ᱠᱟᱹᱴᱤᱡ ᱠᱤᱨᱤᱧ ᱦᱩᱭᱱᱟ, ᱢᱤᱫᱴᱮᱱ ᱯᱷᱮᱱ ᱟᱨ ᱥᱟᱡᱟᱣ ᱠᱟᱛᱮ ᱤᱫᱤ ᱦᱩᱭ ᱠᱟᱱᱟ᱾ ᱟᱨ ᱚᱱᱟ ᱞᱟᱹᱜᱤᱫ ᱱᱚᱣᱟ ᱠᱚᱫᱚ ᱤᱫᱤᱜ ᱠᱟᱱᱟ᱾ ᱴᱷᱤᱠ ᱜᱮᱭᱟ, ᱠᱤᱨᱤᱧ ᱦᱩᱭᱱᱟ᱾ ᱱᱤᱛᱚᱜ ᱫᱚ ᱥᱮᱴᱮᱨ ᱦᱩᱭ ᱠᱟᱱᱟ ᱱᱚᱰᱮ ᱢᱤᱥᱛᱨᱤ ᱛᱟᱠᱚ ᱚᱲᱟᱜ, ᱢᱮᱱᱫᱚ ᱱᱚᱣᱟ ᱫᱚ ᱵᱤᱫᱩ ᱵᱟᱜᱟᱱ ᱠᱷᱚᱱᱟᱜ ᱱᱟᱥᱮᱱᱟᱜ ᱢᱟᱲᱟᱝ ᱧᱚᱜ ᱴᱟᱹᱞ ᱚᱲᱟᱜ ᱱᱚᱰᱮ ᱵᱚᱱ ᱧᱮᱞ ᱫᱟᱲᱮᱭᱟᱜ ᱠᱟᱱᱟ᱾ ᱟᱨ ᱡᱷᱚᱛᱚ ᱞᱮᱠᱟᱱ ᱡᱤᱱᱤᱥ ᱱᱚᱰᱮ ᱫᱚ ᱥᱟᱡᱟᱣᱮᱜᱼᱟ, ᱴᱤᱵᱷᱤ ᱠᱷᱚᱱ ᱮᱦᱚᱵ ᱠᱟᱛᱮᱫ ᱯᱷᱮᱱ᱾ ᱟᱨ ᱱᱩᱭ ᱮᱱᱟ ᱩᱱᱤ ᱦᱚᱲ ᱫᱚ, ᱫᱮᱞᱟ ᱚᱱᱛᱮ ᱜᱮᱵᱚ ᱪᱟᱞᱟᱣ ᱞᱮᱱ ᱜᱮ᱾ ᱯᱷᱮᱱ ᱰᱟᱹᱴᱤᱡ ᱵᱟᱹᱞᱤᱧ ᱤᱫᱤ ᱠᱟᱜᱼᱟ, ᱚᱱᱟ ᱱᱟᱦᱟᱜ ᱞᱤᱧ ᱤᱫᱤ ᱞᱟᱹᱜᱤᱫ᱾ ᱞᱟᱭᱤᱱ ᱚᱯᱷᱤᱥ ᱚᱸᱰᱮ ᱠᱟᱹᱴᱤᱡ ᱞᱮ ᱵᱚᱞᱚᱱ ᱠᱟᱱᱟ, ᱞᱮ ᱠᱩᱞᱤ ᱠᱚᱣᱟ᱾ ᱟᱹᱰᱤ ᱠᱚᱲᱟ ᱞᱮ ᱠᱷᱮᱪᱲᱟ ᱠᱟᱱᱟ, ᱟᱹᱰᱤ ᱫᱤᱱ ᱧᱩᱛ ᱨᱮᱞᱮ ᱛᱟᱦᱮᱸᱭᱮᱱᱟ᱾ ᱫᱮᱞᱟ ᱵᱷᱤᱛᱤᱨ ᱥᱮᱱ ᱜᱮ ᱵᱚᱞᱚ ᱞᱮᱱ ᱜᱮ᱾ ᱟᱨ ᱱᱤᱛᱚᱜ ᱱᱚᱣᱟ ᱦᱟᱸᱰᱮ ᱡᱮ ᱵᱟᱭ ᱛᱟᱦᱮᱸ ᱞᱮᱱᱟ, ᱟᱨ ᱱᱤᱛᱚᱜ ᱱᱚᱰᱮ ᱯᱚᱨᱮ ᱞᱮ ᱦᱮᱡ ᱟᱠᱟᱱᱟ ᱟᱨ ᱢᱤᱫᱴᱟᱝ ᱚᱯᱷᱤᱥ, ᱱᱚᱣᱟ ᱫᱚ ᱰᱤᱵᱷᱤᱡᱚᱱ ᱚᱯᱷᱤᱥ᱾ ᱟᱨ ᱠᱚᱨᱮᱠᱥᱚᱱ ᱵᱟᱠᱷᱨᱟ ᱠᱚᱦᱚᱸ ᱱᱚᱰᱮ ᱤᱭᱟᱹᱜᱼᱟ, ᱱᱚᱰᱮ ᱠᱚ ᱠᱚᱨᱮᱠᱥᱚᱱᱟ, ᱡᱟᱦᱟᱱᱟᱜ ᱮᱴᱠᱮᱴᱚᱬᱮ ᱱᱚᱰᱮ ᱠᱚ ᱵᱩᱡᱷᱟᱹᱣᱟ᱾ ᱱᱚᱣᱟ ᱫᱚ ᱢᱮᱰᱷᱟ ᱠᱟᱹᱭ ᱥᱮᱱ ᱨᱮ ᱢᱮᱱᱟᱜᱼᱟ᱾ ᱦᱳᱭ, ᱦᱳᱭ᱾ ᱟᱨ ᱴᱷᱤᱠ ᱜᱮᱭᱟ, ᱱᱤᱛᱚᱜ ᱵᱚᱞᱚᱱᱟ ᱟᱨ ᱵᱚ ᱠᱩᱞᱤ ᱠᱚᱣᱟ᱾ ᱦᱟᱞᱞᱟ ᱜᱟᱞᱟ ᱦᱩᱭᱱᱟ᱾ ᱟᱨ ᱱᱚᱰᱮ ᱠᱚ ᱡᱚᱵᱟᱵ ᱟᱠᱟᱜᱼᱟ, ᱵᱟᱨᱥᱤᱧ ᱜᱟᱯᱟ ᱢᱮᱭᱟᱝ ᱮᱸᱫᱽᱨᱟ ᱛᱮᱫᱚ ᱱᱟᱦᱟᱜ ᱱᱤᱦᱟᱹᱛᱤ 14 ᱛᱟᱹᱨᱤᱠᱷ ᱛᱮᱫᱚ ᱱᱟᱦᱟᱜ ᱱᱤᱦᱟᱹᱛᱤ ᱴᱨᱟᱱᱥᱯᱷᱚᱨᱢᱟᱨ ᱵᱚᱥᱟᱜᱼᱟ ᱢᱮᱱᱛᱮ ᱠᱚ ᱞᱟᱹᱭ ᱠᱟᱜᱼᱟ᱾ ᱱᱚᱰᱮᱱᱤᱡ ᱢᱮᱰᱟᱢ ᱞᱟᱹᱭ ᱠᱟᱜᱼᱟ, ᱩᱱᱤ ᱡᱮ ᱥᱟᱨᱮ ᱯᱷᱳᱱ ᱠᱟᱛᱮ ᱞᱟᱹᱭ ᱠᱟᱜᱼᱟᱭ ᱡᱮ ᱱᱤᱱᱟᱹᱜ ᱫᱤᱱ ᱵᱷᱤᱛᱤᱨ ᱨᱮ, 14 ᱛᱟᱹᱨᱤᱠᱷ ᱵᱷᱤᱛᱤᱨ ᱨᱮᱫᱚ ᱱᱤᱦᱟᱹᱛᱤ ᱵᱟᱹᱭᱥᱟᱹᱜᱼᱟ᱾ ᱡᱩᱫᱤ ᱵᱟᱹᱭᱥᱟᱹᱣ ᱵᱟᱝ ᱦᱩᱭ ᱠᱟᱱ ᱠᱷᱟᱱ ᱫᱚ ᱟᱫᱚᱞᱮ ᱪᱮᱫ ᱞᱮ ᱪᱤᱠᱟᱹ ᱠᱚᱣᱟ, ᱟᱠᱚ ᱦᱚᱸ ᱵᱟᱠᱚ ᱵᱩᱡᱷᱟᱹᱣ ᱫᱟᱲᱮᱭᱟᱜᱼᱟ᱾ ᱟᱨ ᱫᱟᱠᱟ ᱟᱹᱰᱤ ᱜᱟᱱ ᱨᱮᱸᱜᱮᱡ ᱦᱩᱭᱱᱟ, ᱟᱨ ᱱᱤᱛᱚᱜ ᱦᱳᱴᱮᱞ ᱦᱮᱡ ᱦᱩᱭ ᱠᱟᱱᱟ᱾ ᱴᱷᱤᱠ ᱜᱮᱭᱟ, ᱫᱮᱞᱟ ᱵᱷᱤᱛᱤᱨ ᱵᱚ ᱵᱚᱞᱚ ᱞᱮᱱ ᱜᱮ ᱟᱨ ᱡᱚᱢᱟ ᱵᱚ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱫᱟᱹᱞ ᱠᱟᱱᱟ, ᱟᱨ ᱱᱚᱣᱟ ᱫᱚ ᱟᱲᱟᱜ ᱵᱷᱟᱡᱟ, ᱟᱹᱲᱩ ᱠᱚ, ᱟᱨ ᱱᱚᱜᱼᱚ ᱱᱚᱣᱟ ᱫᱚ ᱩᱞ ᱠᱷᱚᱴᱟ ᱡᱚᱡᱚᱣᱟᱜ᱾ ᱟᱨ ᱱᱟᱦᱟᱜ ᱱᱚᱣᱟ ᱫᱚ ᱜᱷᱟᱱᱴᱚ ᱱᱟᱦᱟᱜ ᱠᱚ ᱵᱟᱜᱟᱣ ᱟᱠᱟᱫᱼᱟ᱾ ᱱᱚᱰᱮ ᱵᱚᱱ ᱧᱮᱞ ᱠᱮᱜᱼᱟ, ᱢᱟ ᱱᱤᱛᱚᱜ ᱫᱚᱵᱚ ᱡᱚᱢᱟ ᱵᱚ᱾ ᱢᱟᱹᱨ ᱦᱩᱭᱩᱜ ᱠᱟᱱᱟ ᱟᱹᱰᱤ ᱜᱚᱲᱟ᱾ ᱟᱨ ᱡᱚᱛᱚ ᱠᱷᱚᱱ ᱵᱮᱥ ᱵᱩᱡᱷᱟᱹᱜ ᱠᱟᱱᱟ ᱱᱚᱣᱟ ᱩᱞ ᱠᱚ ᱠᱷᱚᱴᱟ ᱟᱠᱟᱫᱼᱟ, ᱟᱹᱰᱤ ᱵᱮᱥ ᱵᱩᱡᱷᱟᱹᱜ ᱠᱟᱱᱟ᱾ ᱟᱨ ᱠᱟᱹᱴᱤᱡ ᱤᱫᱤᱭᱟ, ᱚᱞᱯᱚ᱾ ᱵᱟᱥ᱾ ᱱᱚᱜᱼᱚᱭ ᱢᱤᱫ ᱛᱟᱹᱨᱤᱠᱷ ᱠᱚ ᱞᱩ ᱠᱮᱜᱼᱟ ᱟᱨ ᱢᱟᱹᱨᱟ ᱟᱹᱰᱤ ᱜᱚᱲᱟ᱾ ᱫᱮᱞᱟ ᱵᱚᱱ ᱢᱟᱹᱨ ᱧᱚᱜ ᱠᱮᱫᱟ᱾ ᱟᱨ ᱱᱚᱰᱮ ᱟᱨᱦᱚᱸ ᱞᱮ ᱵᱚᱞᱚ ᱟᱠᱟᱱᱟ᱾ ᱱᱚᱰᱮ ᱱᱚᱣᱟ ᱤᱞᱮᱠᱴᱨᱤᱠ ᱚᱯᱷᱤᱥ, ᱡᱮ ᱥᱟᱨ ᱢᱮᱱᱟᱭᱟ ᱥᱮ ᱵᱟᱝ, ᱫᱮᱞᱟ ᱵᱷᱤᱛᱤᱨ ᱧᱚᱜ ᱵᱚ ᱵᱚᱞᱚ ᱧᱚᱜ ᱞᱮᱱ ᱜᱮ᱾ ᱟᱨ ᱱᱚᱰᱮ ᱞᱮ ᱵᱚᱞᱚ ᱞᱮᱱᱟ, ᱱᱚᱰᱮ ᱡᱮ ᱥᱟᱨ ᱵᱟᱹᱪᱩᱜ ᱮᱭᱟ, ᱵᱟᱠᱷᱟᱱ ᱟᱹᱰᱤ ᱜᱟᱱ ᱱᱟᱦᱟᱜ ᱞᱮ ᱠᱟᱵᱟ ᱠᱩᱵᱩ ᱦᱩᱭ ᱠᱚᱜᱼᱟ᱾ ᱟᱨ ᱵᱤᱞ ᱮᱢ ᱪᱟᱵᱟ ᱠᱟᱛᱮ ᱨᱮᱦᱚᱸ ᱪᱮᱫᱟᱜ ᱴᱨᱟᱱᱥᱯᱷᱚᱨᱢᱟᱨ ᱵᱟᱞᱮ ᱧᱟᱢ ᱫᱟᱲᱮᱭᱟᱜ ᱠᱟᱱᱟ᱾ ᱟᱨ ᱴᱷᱤᱠ ᱜᱮᱭᱟ, ᱵᱟᱹᱪᱩᱜ ᱮᱭᱟ, ᱵᱟᱠᱷᱟᱱ ᱟᱹᱰᱤ ᱜᱩᱲᱜᱩᱲ ᱦᱩᱭ ᱠᱚᱜᱼᱟ᱾ ᱟᱨ ᱫᱤᱱ ᱫᱚ ᱱᱟᱦᱟᱜ ᱠᱚ ᱫᱤᱱ ᱟᱠᱟᱜᱼᱟ 14 ᱛᱟᱹᱨᱤᱠᱷ, ᱱᱚᱜᱼᱚᱭ ᱜᱟᱯᱟ ᱢᱮᱭᱟᱝ ᱮᱸᱫᱽᱨᱟᱭ 14 ᱛᱟᱹᱨᱤᱠᱷ ᱵᱷᱤᱛᱤᱨ ᱛᱮᱫᱚ ᱱᱟᱦᱟᱜ ᱴᱨᱟᱱᱥᱯᱷᱚᱨᱢᱟᱨ ᱵᱚᱥᱟᱜᱼᱟ ᱢᱮᱱᱛᱮ ᱱᱟᱦᱟᱜ ᱠᱚ ᱞᱟᱹᱭ ᱟᱠᱟᱜᱼᱟ᱾ ᱟᱨ ᱚᱱᱟ ᱵᱷᱚᱨᱥᱟ ᱠᱟᱛᱮ ᱵᱚ ᱪᱟᱞᱟᱜ ᱠᱟᱱᱟ᱾ ᱤᱱᱟᱹ ᱫᱤᱱ ᱵᱷᱤᱛᱤᱨ ᱨᱮ ᱡᱩᱫᱤ ᱵᱟᱝ ᱦᱩᱭᱩᱜ ᱠᱷᱟᱱ ᱫᱚ ᱟᱫᱚ ᱚᱯᱷᱤᱥ ᱠᱚ ᱛᱟᱞᱟ ᱯᱚᱠᱟᱜᱼᱟ᱾ ᱟᱨ ᱟᱠᱚ ᱦᱚᱸ ᱱᱚᱝᱠᱟ ᱧᱩᱛ ᱨᱮᱠᱚ ᱛᱟᱦᱮᱱ ᱢᱟ᱾ ᱟᱨ ᱱᱤᱛᱚᱜ ᱫᱚ ᱩᱫᱽᱲᱟᱹ ᱨᱮᱱᱟᱜ ᱦᱚᱸ ᱠᱟᱹᱢᱤ ᱪᱟᱵᱟᱭᱮᱱᱟ᱾ ᱟᱨ ᱱᱤᱛᱚᱜ ᱚᱲᱟᱜ ᱥᱮᱱ ᱪᱟᱞᱟᱣ ᱦᱩᱭᱩᱜᱼᱟ᱾ ᱴᱷᱤᱠ ᱜᱮᱭᱟ, ᱱᱚᱣᱟ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱠᱟᱨᱡᱩ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾